ᱡᱚᱛᱚ ᱠᱚ ᱡᱚᱦᱟᱨ, ᱱᱚᱣᱟ ᱥᱟᱱᱛᱟᱞᱤ ᱱᱤᱭᱩᱡᱽ ᱪᱮᱱᱮᱞ ᱨᱮ ᱱᱚᱣᱟ ᱜᱟᱞᱚᱪ ᱟᱠᱷᱲᱟ ᱨᱮ᱾ ᱛᱚ, ᱛᱮᱦᱮᱧ ᱢᱤᱫᱴᱮᱱ ᱵᱤᱥᱮᱥ ᱜᱟᱯᱟᱞᱢᱟᱨᱟᱣ ᱱᱤᱭᱮᱛᱮ ᱱᱚᱣᱟ ᱚᱱᱩᱥᱴᱷᱟᱱ ᱥᱮ ᱱᱚᱣᱟ ᱠᱟᱹᱢᱤᱦᱚᱨᱟ ᱫᱚᱦᱚ ᱟᱠᱟᱱᱟ᱾ ᱟᱨ ᱱᱚᱣᱟ ᱠᱟᱹᱢᱤᱦᱚᱨᱟ ᱨᱮ ᱛᱮᱦᱮᱧ ᱯᱮᱲᱟ ᱞᱮᱠᱟᱛᱮ ᱱᱮᱣᱛᱟ ᱢᱮᱱᱟᱭᱟ ᱥᱮ ᱯᱮᱲᱟ ᱞᱮᱠᱟᱛᱮ ᱥᱮᱴᱮᱨ ᱢᱮᱱᱟᱭᱟ ᱚᱠᱚᱭ ᱫᱚ ᱱᱚᱣᱟ ᱟᱵᱚᱣᱟᱜ ᱞᱟᱭᱼᱞᱟᱠᱪᱟᱨ ᱢᱤᱫ ᱚᱠᱛᱮ ᱡᱚᱜᱟᱣ ᱫᱚᱦᱚᱭᱮᱫ ᱠᱟᱱ ᱛᱟᱦᱮᱱ ᱥᱮ ᱢᱤᱫ ᱚᱠᱛᱮ ᱪᱚᱨᱪᱟᱭᱮᱫ ᱠᱟᱱ ᱛᱟᱦᱮᱱ ᱥᱮ ᱢᱤᱫ ᱚᱠᱛᱮ ᱫᱤᱥᱚᱢ ᱦᱚᱲ ᱠᱚ ᱥᱟᱢᱟᱝ ᱨᱮ ᱥᱚᱫᱚᱨᱮᱫ ᱥᱮ ᱞᱟᱹᱭ ᱯᱟᱥᱱᱟᱣᱮᱫ ᱠᱟᱱ ᱛᱟᱦᱮᱱ᱾ ᱛᱚ, ᱱᱤᱛ ᱩᱱᱤ ᱤᱧ ᱥᱟᱶ ᱨᱮ ᱢᱮᱱᱟᱭᱟ᱾ ᱩᱱᱤ ᱫᱚ ᱦᱟᱞᱟᱜ ᱴᱚᱞᱟ ᱟᱛᱳ ᱨᱮᱱ, ᱚᱠᱟ ᱫᱚ ᱵᱟᱯᱩᱡᱤ ᱦᱟᱭ ᱥᱠᱩᱞ ᱢᱮᱱᱟᱜ ᱞᱟᱣᱯᱟᱲᱟ ᱥᱛᱷᱤᱛ ᱵᱟᱠᱥᱟ ᱰᱤᱥᱴᱨᱤᱠᱴ ᱨᱮ, ᱚᱸᱰᱮᱱᱤᱡ ᱦᱚᱸ ᱢᱤᱫ ᱢᱩᱞ ᱢᱚᱦᱟᱥᱚᱭ ᱛᱟᱦᱮᱸ ᱠᱟᱱᱟ᱾ ᱟᱨ ᱩᱱᱤᱭᱟᱜ ᱜᱷᱟᱨᱚᱸᱡᱽ ᱫᱚ ᱛᱮᱦᱮᱧ, ᱩᱱᱤᱭᱟᱜ ᱚᱲᱟᱜ ᱫᱚ ᱱᱚᱣᱟ ᱠᱷᱟᱞᱟᱜ ᱴᱚᱞᱟ ᱨᱮ ᱠᱟᱱ ᱛᱟᱭᱟ᱾ ᱛᱚ, ᱛᱮᱦᱮᱧ ᱩᱱᱤ ᱤᱧ ᱥᱟᱶᱛᱮ ᱢᱮᱱᱟᱭᱟ ᱢᱟᱱᱚᱛᱟᱱ ᱵᱷᱚᱨᱚᱛ ᱴᱩᱰᱩ ᱢᱚᱦᱟᱥᱚᱭ᱾ ᱛᱮᱦᱮᱧ ᱵᱚᱱ ᱩᱯᱨᱩᱢ ᱠᱟᱭ ᱠᱟᱱᱟ᱾ ᱡᱚᱦᱟᱨ ᱢᱚᱦᱟᱥᱚᱭ᱾ ᱢᱟ ᱡᱚᱦᱟᱨ᱾ ᱟᱨ ᱱᱚᱣᱟ ᱟᱠᱷᱲᱟ ᱨᱮᱞᱮ ᱟᱛᱟᱝ ᱫᱟᱨᱟᱢᱮᱫ ᱢᱮᱭᱟ᱾ ᱛᱮᱦᱮᱧ ᱫᱚ ᱱᱚᱣᱟ ᱥᱟᱱᱛᱟᱞᱤ ᱥᱯᱮᱥᱟᱞ ᱜᱟᱞᱢᱟᱨᱟᱣ ᱠᱟᱱᱛᱮ, ᱛᱮᱦᱮᱧ ᱫᱚ ᱚᱠᱟ ᱫᱚ ᱥᱟᱱᱛᱟᱞᱟᱜ ᱥᱟᱹᱜᱟᱹᱭ ᱥᱚᱢᱯᱚᱨᱠᱚ, ᱛᱚ ᱥᱟᱱᱛᱟᱞᱟᱜ ᱥᱟᱹᱜᱟᱹᱭ ᱥᱚᱢᱯᱚᱨᱠᱚ ᱥᱮᱫ ᱛᱮᱞᱤᱧ ᱜᱟᱞᱢᱟᱨᱟᱜᱼᱟ᱾ ᱛᱚ ᱟᱹᱞᱤᱧ ᱫᱚ ᱥᱟᱹᱜᱟᱹᱭ ᱛᱮᱫᱚ ᱜᱚᱲᱚᱢᱮᱭᱟ ᱠᱟᱱᱟᱞᱤᱧ᱾ ᱛᱚ ᱛᱮᱦᱮᱧ ᱫᱚ ᱱᱚᱣᱟ ᱜᱚᱲᱚᱢᱮᱭᱟ ᱥᱟᱹᱜᱟᱹᱭ ᱛᱮᱞᱤᱧ ᱜᱟᱞᱢᱟᱨᱟᱜᱼᱟ᱾ ᱮᱱᱛᱮᱫ ᱟᱹᱰᱤ ᱚᱠᱛᱮ ᱨᱮ ᱧᱮᱞᱚᱜᱼᱟ ᱵᱚᱞᱮ ᱟᱵᱚ ᱛᱟᱞᱟᱨᱮ ᱱᱚᱣᱟ ᱢᱤᱫᱴᱮᱱ ᱥᱟᱹᱜᱟᱹᱭ ᱥᱚᱢᱯᱚᱨᱠᱚ ᱵᱚᱞᱟ ᱵᱚᱥᱛᱩ ᱦᱚᱸ ᱵᱟᱹᱭ ᱵᱟᱹᱭᱛᱮ ᱠᱚᱢᱟᱣ ᱤᱫᱤᱜ ᱠᱟᱱᱟ ᱡᱟᱭᱜᱟ ᱡᱟᱭᱜᱟ ᱵᱤᱥᱮᱥ ᱨᱮ᱾ ᱛᱚ ᱚᱱᱟ ᱤᱭᱟᱹᱛᱮ ᱛᱮᱦᱮᱧᱟᱜ ᱱᱚᱣᱟ ᱥᱟᱱᱛᱟᱲᱤ ᱥᱯᱮᱥᱟᱞ ᱟᱠᱷᱲᱟ ᱠᱟᱱᱛᱮ, ᱛᱚ ᱛᱮᱦᱮᱧ ᱫᱚ ᱚᱠᱟ ᱨᱮᱫᱚ ᱥᱟᱱᱛᱟᱲᱤ ᱥᱟᱹᱜᱟᱹᱭ ᱢᱮᱱᱟᱜ, ᱜᱚᱲᱚᱢᱮᱭᱟ ᱠᱟᱱᱟᱞᱤᱧ, ᱚᱱᱟ ᱜᱚᱲᱚᱢᱮᱭᱟ ᱥᱟᱹᱜᱟᱹᱭ ᱥᱮᱫ ᱛᱮᱞᱤᱧ ᱜᱟᱞᱢᱟᱨᱟᱜᱼᱟ᱾ ᱴᱷᱤᱠ ᱜᱮᱭᱟ ᱜᱚᱲᱚᱢ ᱵᱟᱹᱦᱩ, ᱟᱭᱢᱟ ᱡᱚᱦᱟᱨ ᱪᱟᱞᱟᱢ ᱠᱟᱱᱟ ᱱᱚᱣᱟ ᱚᱱᱩᱥᱴᱷᱟᱱ ᱨᱮ ᱥᱮ ᱱᱚᱣᱟ ᱠᱟᱹᱢᱤ ᱦᱚᱨᱟ ᱨᱮ᱾ ᱠᱟᱛᱷᱟ ᱫᱚ ᱦᱩᱭᱱᱟ ᱥᱟᱱᱛᱟᱲᱟᱜ ᱚᱠᱟ ᱫᱚ ᱞᱟᱭᱼᱞᱟᱠᱪᱟᱨ, ᱞᱟᱭᱼᱞᱟᱠᱪᱟᱨ ᱢᱮᱱ ᱞᱮᱠᱷᱟᱱ ᱮᱱᱮᱡ ᱥᱮᱨᱮᱧ, ᱥᱮᱨᱮᱧ ᱫᱩᱨᱟᱹᱝ ᱠᱚ, ᱟᱨ ᱚᱱᱟ ᱥᱟᱞᱟᱜ ᱛᱮ ᱟᱹᱨᱤᱪᱟᱹᱞᱤ ᱠᱚ, ᱛᱚ ᱚᱱᱟ ᱵᱤᱥᱚᱭ ᱨᱮ ᱛᱷᱚᱲᱟ ᱵᱚᱱ ᱜᱟᱞᱚᱪᱟ ᱥᱮ ᱛᱷᱚᱲᱟ ᱵᱚᱱ ᱜᱟᱯᱟᱞ ᱢᱟᱨᱟᱣᱟ᱾ ᱟᱞᱮ ᱞᱮ ᱵᱟᱰᱟᱭᱟ ᱥᱮ ᱤᱧ ᱵᱟᱰᱟᱭᱟ ᱯᱟᱨᱥᱳᱱᱟᱞᱤ, ᱟᱢ ᱠᱤᱪᱷᱩ ᱚᱱᱟ ᱨᱮ ᱛᱩᱞᱩᱡ ᱡᱚᱲᱟᱣ ᱮᱢ ᱛᱟᱦᱮᱸ ᱠᱟᱱᱟ, ᱚᱱᱟ ᱠᱚ ᱵᱤᱥᱚᱭ ᱨᱮ ᱦᱚᱭᱛᱳ ᱛᱤᱱᱟᱹᱜ ᱜᱟᱱ ᱟᱢᱟᱜ ᱮᱠᱥᱯᱤᱨᱤᱭᱮᱱᱥ ᱢᱮᱱᱟᱜᱼᱟ ᱥᱮ ᱛᱤᱱᱟᱹᱜ ᱜᱟᱱ ᱟᱢᱟᱜ ᱵᱟᱰᱟᱭ ᱢᱮᱱᱟᱜᱼᱟ, ᱚᱱᱟ ᱟᱵᱚ ᱛᱟᱞᱟᱨᱮᱢ ᱥᱮᱭᱟᱨᱟ᱾ ᱛᱚ ᱢᱟᱲᱟᱝ ᱨᱮ ᱥᱚᱨᱦᱟᱭ ᱨᱮᱭᱟᱜ ᱵᱚᱛᱚᱨ ᱠᱟᱱᱟ, ᱢᱟᱨᱟᱝ ᱫᱤᱱ ᱦᱚᱸ ᱪᱟᱞᱟᱜ ᱠᱟᱱᱟ ᱥᱮ ᱫᱟᱨᱟᱭ ᱠᱟᱱ ᱥᱚᱨᱦᱟᱭ ᱦᱚᱸ ᱦᱤᱡᱩᱜ ᱠᱟᱱᱟ᱾ ᱛᱚ ᱱᱚᱣᱟ ᱥᱚᱨᱦᱟᱭ ᱱᱤᱭᱮᱛᱮ ᱥᱮ ᱱᱚᱣᱟ ᱥᱚᱨᱦᱟᱭ ᱵᱤᱥᱚᱭ ᱨᱮ ᱟᱵᱚᱣᱟᱜ ᱚᱠᱟᱴᱟᱜ ᱵᱚᱱ ᱢᱮᱱᱮᱫ ᱠᱟᱱ ᱡᱟᱹᱛᱤᱭᱚ ᱩᱛᱥᱚᱵ ᱥᱮ ᱢᱤᱫᱴᱮᱱ ᱡᱟᱹᱛᱤᱭᱟᱹᱨᱤ ᱯᱚᱨᱚᱵᱽ, ᱱᱚᱣᱟ ᱡᱟᱹᱛᱤᱭᱟᱹᱨᱤ ᱯᱚᱨᱚᱵᱽ ᱥᱮᱫ ᱛᱮ ᱫᱤᱥᱚᱢ ᱦᱚᱲ ᱠᱚ ᱯᱟᱹᱦᱤᱞ ᱨᱮ, ᱢᱟᱱᱮ, ᱪᱮᱫ ᱞᱮᱠᱟᱢ ᱟᱛᱟᱝ ᱫᱟᱨᱟᱢ ᱠᱮᱠᱚᱣᱟ ᱥᱮ ᱪᱮᱫ ᱞᱮᱠᱟ, ᱪᱮᱫ ᱟᱢᱟᱜ ᱠᱟᱛᱷᱟ ᱥᱮ ᱪᱮᱫ ᱞᱮᱠᱟᱱ ᱢᱮᱥᱮᱡᱽ ᱥᱮ ᱥᱟᱸᱫᱮᱥᱮᱢ ᱮᱢ ᱦᱟᱹᱴᱤᱧ ᱠᱮᱠᱚᱣᱟ? ᱡᱚᱦᱟᱨ ᱡᱚᱛᱚ ᱠᱚ᱾ ᱥᱟᱹᱨᱤ ᱫᱚ ᱥᱟᱹᱨᱤ ᱠᱟᱱ ᱜᱮᱭᱟ, ᱵᱚᱞᱮ ᱦᱚᱲ ᱦᱚᱯᱚᱱ ᱫᱚ ᱡᱟᱦᱟᱸ ᱨᱮᱜᱮ ᱵᱚ ᱛᱟᱦᱮᱱ ᱟᱨ ᱡᱟᱦᱟᱸ ᱨᱮᱜᱮ ᱢᱮᱱᱟᱜ ᱵᱚᱱ, ᱟᱵᱚᱣᱟᱜ ᱢᱤᱫᱴᱮᱡ ᱯᱚᱨᱚᱵᱽ ᱢᱮᱱᱟᱜ ᱛᱟᱵᱚᱱᱟ, ᱡᱚᱛᱚ ᱠᱷᱚᱡ ᱥᱚᱨᱚᱥ ᱩᱛᱟᱹᱨ ᱟᱨ ᱢᱟᱨᱟᱝ ᱩᱛᱟᱹᱨ ᱟᱨ ᱡᱚᱛᱚ ᱠᱷᱚᱡ ᱡᱟᱠ ᱡᱚᱢᱚᱠ ᱯᱚᱨᱚᱵᱽ, ᱟᱨ ᱚᱱᱟ ᱫᱚ ᱦᱩᱭᱱᱟ ᱥᱚᱦᱨᱟᱭ᱾ ᱟᱨ ᱥᱚᱦᱨᱟᱭ ᱯᱚᱨᱚᱵᱽ ᱫᱚ ᱱᱚᱣᱟ ᱨᱮᱫᱚ ᱡᱟᱦᱟᱱᱟᱜ ᱫᱷᱚᱨᱚᱢ ᱨᱮᱭᱟᱜ ᱠᱟᱛᱷᱟ ᱫᱚ ᱵᱟᱹᱱᱩᱜᱼᱟ᱾ ᱵᱟᱝ ᱫᱚᱭ ᱤᱥᱟᱹᱭ ᱠᱟᱱ, ᱵᱟᱝ ᱫᱚᱭ ᱵᱤᱫᱤᱱ ᱠᱟᱱ, ᱟᱨ ᱵᱟᱝ ᱫᱚᱭ ᱥᱟᱹᱫᱷᱩ ᱠᱟᱱ, ᱟᱨ ᱵᱟᱝ ᱫᱚᱭ ᱡᱟᱦᱟᱱᱤᱡ ᱠᱟᱱ, ᱡᱩᱫᱤ ᱦᱚᱲ ᱦᱚᱯᱚᱱ ᱠᱟᱱ ᱠᱷᱟᱡ, ᱥᱟᱱᱛᱟᱲ ᱠᱟᱱ ᱠᱷᱟᱡ ᱫᱚ, ᱩᱱᱤ ᱦᱚᱸ ᱚᱱᱟ ᱥᱚᱦᱨᱟᱭ ᱫᱚᱭ ᱢᱟᱱᱟᱣ ᱜᱮᱭᱟᱭ ᱟᱨ ᱠᱚ ᱢᱟᱱᱟᱣᱮᱫ ᱠᱟᱱ ᱜᱮᱭᱟ᱾ ᱡᱩᱫᱤ ᱦᱚᱸ ᱡᱩᱫᱟᱹ ᱡᱩᱫᱟᱹ ᱵᱚ ᱢᱟᱱᱟᱣᱮᱫ ᱠᱟᱱ, ᱮᱱᱦᱚᱸ ᱵᱚ ᱢᱟᱱᱟᱣᱮᱫ ᱠᱟᱱ ᱜᱮᱭᱟ᱾ ᱟᱨ ᱚᱱᱟ ᱞᱮᱠᱟ ᱫᱷᱟᱨᱟ ᱨᱮ ᱟᱵᱚ ᱱᱚᱣᱟ ᱥᱚᱦᱨᱟᱭ ᱫᱚ ᱢᱤᱫᱴᱮᱡ ᱡᱟᱹᱛᱤᱭᱟᱹᱨᱤ ᱯᱚᱨᱚᱵᱽ ᱠᱟᱱ ᱛᱟᱵᱚᱱᱟ᱾ ᱢᱮᱱᱠᱷᱟᱱ ᱡᱟᱹᱛᱤᱭᱟᱹᱨᱤ ᱯᱚᱨᱚᱵᱽ ᱨᱮᱭᱟᱜ ᱛᱤᱱᱟᱹᱜ ᱠᱚ ᱚᱠᱟᱴᱟᱜ ᱪᱚᱨᱤᱛᱨᱚ ᱥᱮ ᱚᱠᱟᱴᱟᱜ ᱵᱳᱭᱥᱤᱥᱴᱚ ᱛᱟᱦᱮᱱ ᱡᱟᱹᱨᱩᱲᱟ, ᱚᱱᱟ ᱫᱚ ᱟᱫᱚᱢ ᱟᱫᱚᱢ ᱡᱟᱭᱜᱟ ᱨᱮᱫᱚ ᱥᱮ ᱢᱤᱫ ᱵᱟᱨ ᱵᱤᱥᱚᱭ ᱨᱮᱵᱚᱱ ᱧᱮᱞ, ᱫᱷᱟᱨᱟ ᱛᱮᱵᱚᱱ ᱧᱮᱞ ᱞᱮᱠᱷᱟᱡ ᱫᱚ ᱵᱟᱝ ᱯᱩᱨᱟᱹᱜ ᱠᱟᱱ ᱛᱟᱵᱚᱱᱟ᱾ ᱟᱫᱚ ᱚᱱᱟ ᱫᱚ ᱟᱹᱰᱤ ᱢᱟᱨᱟᱝ ᱠᱟᱛᱷᱟ ᱠᱟᱱᱟ ᱡᱮ ᱟᱵᱚ ᱫᱚ ᱚᱱᱟ ᱪᱮᱛᱟᱱ ᱨᱮ ᱪᱤᱱᱛᱟᱹ ᱪᱚᱨᱪᱟ ᱨᱮᱭᱟᱜ ᱡᱟᱹᱨᱩᱲ ᱢᱮᱱᱟᱜ ᱛᱟᱵᱚᱱᱟ᱾ ᱠᱟᱨᱚᱱ ᱡᱩᱫᱟᱹ ᱡᱩᱫᱟᱹ ᱥᱚᱢᱚᱭ ᱨᱮᱵᱚ ᱥᱚᱦᱨᱟᱭᱚᱜ ᱠᱟᱱᱟ, ᱢᱮᱱᱠᱷᱟᱱ ᱢᱤᱫᱴᱮᱡ ᱡᱟᱹᱛᱤᱭᱟᱹᱨᱤ ᱯᱚᱨᱚᱵᱽ ᱦᱩᱭᱩᱜ ᱞᱟᱹᱜᱤᱫ ᱠᱷᱟᱡ ᱫᱚ ᱢᱤᱫᱴᱮᱡ ᱛᱟᱹᱨᱤᱠᱷ ᱨᱮ ᱟᱨ ᱢᱤᱫ ᱫᱤᱱ ᱨᱮ ᱜᱚᱴᱟ ᱫᱤᱥᱚᱢ ᱨᱮᱱ ᱥᱮ ᱜᱚᱴᱟ ᱫᱷᱟᱹᱨᱛᱤ ᱨᱮᱱ ᱦᱚᱲ ᱥᱚᱦᱨᱟᱭᱚᱜ ᱡᱟᱹᱨᱩᱲ ᱠᱟᱱ ᱢᱮᱱᱟᱜ ᱛᱟᱵᱚᱱᱟ᱾ ᱟᱫᱚ ᱚᱱᱟ ᱫᱚ ᱟᱹᱰᱤ ᱢᱟᱨᱟᱝ ᱵᱤᱥᱚᱭ ᱠᱟᱱᱟ, ᱚᱱᱟ ᱫᱚ ᱜᱟᱞᱢᱟᱨᱟᱣ ᱨᱮᱭᱟᱜ ᱵᱤᱥᱚᱭ ᱠᱟᱱᱟ, ᱪᱚᱨᱪᱟ ᱨᱮᱭᱟᱜ ᱵᱤᱥᱚᱭ ᱠᱟᱱᱟ᱾ ᱛᱮᱦᱮᱧ ᱫᱚ ᱩᱱᱟᱹᱜ ᱦᱟᱹᱵᱤᱡ ᱫᱚ ᱵᱟᱵᱚ ᱜᱟᱞᱢᱟᱨᱟᱣ ᱥᱮ ᱵᱟᱵᱚ ᱢᱮᱱᱟ, ᱢᱮᱱᱠᱷᱟᱱ ᱠᱟᱛᱷᱟ ᱫᱚ ᱦᱩᱭᱱᱟ ᱡᱮ ᱥᱚᱦᱨᱟᱭ ᱫᱚ ᱟᱹᱰᱤ ᱨᱟᱹᱥᱠᱟᱹ ᱟᱱᱟᱜ ᱟᱨ ᱟᱹᱰᱤ ᱢᱚᱡᱽ ᱯᱚᱨᱚᱵᱽ ᱠᱟᱱ ᱛᱟᱵᱚᱱᱟ᱾ ᱟᱨ ᱚᱱᱟ ᱥᱚᱦᱨᱟᱭ ᱯᱚᱨᱚᱵᱽ ᱢᱟᱱᱟᱣ ᱦᱚᱛᱮ ᱛᱮᱜᱮ ᱟᱵᱚ ᱦᱚᱲ ᱦᱚᱯᱚᱱᱟᱜ ᱛᱤᱱᱟᱹᱜ ᱟᱹᱨᱤᱪᱟᱹᱞᱤ ᱠᱟᱱᱟ, ᱟᱭᱢᱟ ᱠᱟᱛᱷᱟ ᱜᱮ ᱚᱱᱟ ᱥᱚᱫᱚᱨᱚᱜ ᱠᱟᱱᱟ ᱥᱮ ᱵᱩᱡᱷᱟᱹᱜ ᱠᱟᱱᱟ ᱥᱮ ᱯᱷᱩᱴᱟᱹᱜ ᱠᱟᱱᱟ᱾ ᱠᱟᱨᱚᱱ ᱥᱚᱦᱨᱟᱭ ᱯᱚᱨᱚᱵᱽ ᱫᱚ ᱟᱵᱚ ᱫᱚ ᱟᱫᱚᱢ ᱦᱚᱲ ᱫᱚᱠᱚ ᱢᱮᱱᱟ 5 ᱫᱤᱱ, 5 ᱫᱤᱱ ᱥᱮ ᱢᱚᱬᱮ ᱥᱤᱧ ᱢᱚᱬᱮ ᱧᱤᱫᱟᱹ, ᱢᱮᱱᱠᱷᱟᱡ ᱫᱚ ᱥᱟᱹᱨᱤ ᱥᱟᱹᱨᱤ ᱫᱚ ᱥᱚᱦᱨᱟᱭ ᱫᱚ 6 ᱫᱤᱱ ᱦᱚᱸ ᱵᱟᱝ, 7 ᱫᱤᱱ ᱩᱛᱟᱹᱨ ᱢᱟᱱᱟᱜ ᱠᱟᱱᱟ᱾ ᱵᱤᱦᱩ ᱪᱮᱫ ᱞᱮᱠᱟ ᱟᱥᱟᱢ ᱨᱮ 7 ᱫᱤᱱ ᱠᱚ ᱢᱟᱱᱟᱣ ᱮᱫᱟ, ᱟᱵᱚ ᱦᱚᱲ ᱦᱚᱯᱚᱱᱟᱜ ᱥᱚᱦᱨᱟᱭ ᱦᱚᱸ 7 ᱫᱤᱱ ᱜᱮ ᱯᱩᱨᱟᱹ ᱛᱮ ᱯᱟᱞᱚᱱᱚᱜ ᱠᱟᱱᱟ ᱥᱮ ᱵᱚ ᱢᱟᱱᱟᱣ ᱮᱫᱟ᱾ ᱟᱨ ᱚᱱᱟ ᱠᱚ ᱵᱷᱤᱛᱤᱨ ᱨᱮ ᱡᱮᱞᱮᱠᱟ ᱦᱚᱭᱛᱳ ᱯᱟᱹᱦᱤᱞ ᱦᱤᱞᱳᱜ ᱚᱠᱟ ᱦᱤᱞᱳᱜ ᱵᱚ ᱮᱦᱚᱵ ᱮᱫᱟ, ᱮᱱ ᱦᱤᱞᱳᱜ ᱫᱚᱵᱚ ᱢᱮᱛᱟᱜ ᱠᱟᱱᱟ ᱩᱢ, ᱫᱚᱥᱟᱨ ᱦᱤᱞᱳᱜ ᱵᱚ ᱢᱮᱛᱟᱜ ᱠᱟᱱᱟ ᱫᱟᱠᱟᱭ, ᱛᱮᱥᱟᱨ ᱦᱤᱞᱳᱜ ᱵᱚ ᱢᱮᱛᱟᱜ ᱠᱟᱱᱟ ᱠᱷᱩᱱᱴᱟᱹᱣ, ᱯᱩᱱᱟᱜ ᱦᱤᱞᱳᱜ ᱵᱚ ᱢᱮᱛᱟᱜ ᱠᱟᱱᱟ ᱡᱟᱞᱮ, ᱢᱚᱬᱮᱭᱟᱜ ᱦᱤᱞᱳᱜ ᱵᱚ ᱢᱮᱛᱟᱜ ᱠᱟᱱᱟ ᱦᱟᱹᱠᱩ ᱠᱟᱴᱠᱚᱢ, ᱟᱨ ᱢᱩᱪᱟᱹᱫ ᱦᱤᱞᱳᱜ ᱵᱚ ᱢᱮᱛᱟᱜ ᱠᱟᱱᱟ ᱥᱟᱠᱨᱟᱛ, ᱟᱨ ᱚᱱᱟ ᱠᱷᱚᱡ ᱢᱩᱪᱟᱹᱫ ᱦᱤᱞᱳᱜ ᱫᱚᱠᱚ ᱢᱮᱛᱟᱜᱼᱟ ᱯᱷᱩᱴᱟᱹ ᱯᱷᱩᱴᱤ᱾ ᱟᱨ ᱯᱷᱩᱴᱟᱹ ᱯᱷᱩᱴᱤ ᱦᱤᱞᱳᱜ ᱫᱚ ᱱᱚᱣᱟ ᱜᱮ, ᱱᱚᱣᱟ ᱫᱚ ᱰᱷᱮᱨ ᱦᱚᱲ ᱜᱮ ᱵᱟᱵᱚ ᱟᱸᱡᱚᱢ ᱠᱟᱜᱼᱟ ᱥᱮ ᱵᱟᱵᱚ ᱵᱟᱰᱟᱭᱟ᱾ ᱮᱱ ᱦᱤᱞᱳᱜ ᱫᱚ ᱚᱠᱟ ᱦᱤᱞᱳᱜ ᱜᱚᱴ ᱴᱟᱺᱰᱤ ᱨᱮ ᱥᱚᱦᱨᱟᱭ ᱠᱚ ᱮᱦᱚᱵ ᱠᱮᱫᱟ, ᱮᱱ ᱦᱤᱞᱳᱜ ᱫᱚ ᱢᱟᱹᱡᱷᱤ ᱞᱟᱹᱭ ᱡᱟᱹᱦᱤᱨ ᱠᱮᱫᱟ, ᱵᱚᱞᱮ, ᱛᱮᱦᱮᱧ ᱠᱷᱚᱡ ᱫᱚ ᱟᱵᱚ ᱫᱚ ᱢᱟᱨᱟᱝ ᱫᱟᱹᱭᱮ ᱵᱚᱞᱚᱭᱮᱱ ᱛᱟᱵᱚᱱᱟ, ᱟᱨ ᱢᱟᱨᱟᱝ ᱫᱟᱹᱭᱮ ᱵᱚᱞᱚᱭᱮᱱ ᱛᱮ ᱟᱵᱚ ᱫᱚᱵᱚ ᱦᱮᱥᱮᱡ ᱥᱮᱠᱨᱮᱡ ᱵᱚ ᱡᱚᱢᱟᱵᱚ, ᱧᱩᱭᱟᱵᱚ, ᱮᱱᱮᱡ ᱟᱵᱚ, ᱥᱮᱨᱮᱧ ᱟᱵᱚ, ᱨᱟᱹᱥᱠᱟᱹᱜ ᱟᱵᱚ᱾ ᱚᱱᱟ ᱥᱚᱸᱜᱮ ᱥᱚᱸᱜᱮ ᱛᱮ ᱚᱱᱟ ᱥᱚᱦᱨᱟᱭ ᱛᱟᱞᱟᱨᱮ ᱚᱱᱟᱛᱮ ᱡᱟᱦᱟᱱᱟᱜ ᱦᱚᱭᱛᱳ ᱨᱚᱜᱚᱲ ᱡᱷᱚᱜᱚᱲ ᱥᱮ ᱠᱟᱹᱡᱟᱹ ᱡᱷᱚᱜᱽᱲᱟ ᱡᱟᱦᱟᱱᱟᱜ ᱦᱩᱭ ᱞᱮᱱ ᱠᱷᱟᱡ, ᱚᱱᱟ ᱥᱚᱦᱨᱟᱭ ᱛᱟᱞᱟ ᱨᱮᱫᱚ ᱵᱟᱠᱚ ᱜᱟᱞᱢᱟᱨᱟᱣᱟ, ᱵᱟᱠᱚ ᱯᱷᱟᱭᱥᱟᱞᱟᱭᱟ᱾ ᱟᱫᱚ ᱚᱱᱟ ᱚᱠᱟ ᱦᱤᱞᱳᱜ ᱡᱮ ᱢᱩᱪᱟᱹᱫᱚᱜ ᱠᱟᱱᱟ, ᱢᱟᱱᱮ ᱯᱷᱩᱴᱟᱹᱯᱷᱩᱴᱤ ᱫᱤᱱ ᱨᱮ, ᱢᱟᱱᱮ ᱮᱭᱟᱭᱟᱜ ᱫᱤᱱ ᱨᱮ, 7 ᱫᱤᱱ ᱨᱮ, ᱟᱫᱚ ᱮᱱ ᱦᱤᱞᱳᱜ ᱫᱚ ᱢᱟᱹᱡᱷᱤ ᱪᱷᱟᱴᱠᱟ ᱨᱮᱠᱚ ᱫᱩᱲᱩᱵᱼᱟ ᱟᱨ ᱚᱱᱟ ᱠᱚ ᱯᱚᱨᱡᱚᱵᱮᱠᱠᱷᱚᱱᱟ ᱥᱮ ᱠᱚ ᱚᱵᱡᱟᱨᱵᱷᱮᱥᱚᱱᱟ, ᱛᱟᱨ ᱢᱟᱱᱮ ᱦᱟᱸᱜ ᱵᱚᱞᱮ ᱪᱮᱫ ᱞᱮᱠᱟ ᱥᱚᱦᱨᱟᱭ ᱫᱚ ᱯᱟᱨᱚᱢᱮᱱ ᱛᱟᱵᱚᱱᱟ, ᱡᱟᱦᱟᱱᱟᱜ ᱛᱟᱨ ᱟᱱᱛᱟᱨ ᱦᱩᱭᱱᱟ ᱥᱮ ᱪᱮᱫ, ᱥᱮ ᱡᱟᱦᱟᱱᱟᱜ ᱡᱩᱫᱤ ᱨᱚᱜᱚᱲ ᱡᱷᱚᱜᱚᱲ ᱥᱮ ᱠᱟᱹᱡᱟᱹ ᱡᱷᱟᱜᱽᱲᱟ ᱦᱩᱭ ᱠᱟᱱ ᱠᱷᱟᱡ, ᱚᱱᱟ ᱫᱚ ᱮᱱ ᱦᱤᱞᱳᱜ ᱜᱮ ᱢᱟᱹᱡᱷᱤ ᱪᱷᱟᱴᱠᱟ ᱨᱮᱠᱚ ᱯᱷᱟᱭᱥᱟᱞᱟᱭᱟ᱾ ᱟᱨ ᱚᱱᱟᱜᱮ ᱯᱷᱩᱴᱟᱹᱯᱷᱩᱴᱤ ᱫᱚᱵᱚ ᱢᱮᱛᱟᱣᱟᱜ ᱠᱟᱱᱟ᱾ ᱟᱹᱰᱤ ᱢᱚᱡᱽ, ᱚᱠᱟᱴᱟᱜ ᱤᱧ ᱦᱚᱸᱧ ᱠᱚᱱᱯᱷᱤᱭᱩᱡᱽ ᱠᱟᱜ ᱥᱮ ᱤᱧ ᱦᱚᱸ ᱱᱚᱝᱠᱟ ᱟᱸᱡᱚᱢ ᱟᱠᱟᱫ ᱜᱤᱭᱟᱹᱧ, ᱢᱮᱱᱠᱷᱟᱱ ᱱᱚᱝᱠᱟ ᱟᱱᱩᱥᱴᱷᱟᱱᱤᱠ ᱵᱷᱟᱵᱮ ᱫᱚ ᱵᱟᱹᱧ ᱟᱸᱡᱚᱢ ᱟᱠᱟᱫ ᱛᱟᱦᱮᱱᱟ ᱡᱮ ᱯᱷᱩᱴᱟᱹᱯᱷᱩᱴᱤ ᱫᱚ ᱪᱮᱫ ᱠᱚ ᱢᱮᱛᱟᱜᱼᱟ ᱥᱮ ᱟᱥᱚᱞ ᱚᱱᱟ ᱨᱮᱭᱟᱜ ᱵᱤᱥᱮᱥᱚᱛᱚ ᱫᱚ ᱪᱮᱫ ᱠᱟᱱᱟ᱾ ᱢᱮᱱᱠᱷᱟᱱ ᱢᱤᱢᱤᱫ ᱡᱟᱭᱜᱟ ᱨᱮ ᱱᱚᱝᱠᱟ ᱨᱚᱲᱤᱧ ᱟᱸᱡᱚᱢ ᱟᱠᱟᱫᱟ ᱡᱮ ᱥᱚᱨᱦᱟᱭ ᱵᱟᱥᱠᱮ, ᱥᱚᱨᱦᱟᱭ ᱵᱟᱥᱠᱮ ᱠᱚ ᱢᱮᱛᱟᱜᱼᱟ, ᱵᱚᱞᱮ ᱚᱠᱟ ᱫᱚ ᱥᱟᱠᱨᱟᱛ ᱦᱚᱸ ᱯᱟᱨᱚᱢ ᱠᱟᱛᱮ, ᱚᱠᱟ ᱫᱚ ᱢᱩᱪᱟᱹᱫ, ᱟᱨᱦᱚᱸ ᱚᱱᱟ ᱮᱭᱟᱭᱟᱜ ᱫᱤᱱ ᱨᱮ, ᱚᱱᱟ ᱫᱚ ᱵᱚᱞᱮ ᱥᱚᱨᱦᱟᱭ ᱵᱟᱥᱠᱮ᱾ ᱢᱮᱱᱠᱷᱟᱱ ᱛᱮᱦᱮᱧ ᱵᱩᱡᱷᱟᱹᱣ ᱮᱱᱟ ᱡᱮ ᱮᱠᱪᱩᱭᱮᱞᱤ ᱯᱷᱩᱴᱟᱹᱯᱷᱩᱴᱤ ᱟᱨ ᱚᱱᱟ ᱨᱮᱭᱟᱜ ᱢᱚᱦᱚᱛᱛᱚ ᱠᱚᱦᱚᱸᱢ ᱞᱟᱹᱭ ᱥᱚᱫᱚᱨ ᱠᱮᱫᱟ᱾ ᱛᱚ ᱟᱹᱰᱤ ᱢᱚᱡᱽ᱾ ᱫᱚᱥᱟᱨ ᱠᱟᱛᱷᱟ ᱫᱚ ᱦᱩᱭᱩᱜ ᱠᱟᱱᱟ ᱡᱮ ᱟᱵᱚ ᱵᱚᱱ ᱢᱮᱱᱟ ᱥᱮ ᱥᱟᱨᱮᱡ ᱦᱚᱲ ᱦᱚᱸᱠᱚ ᱢᱮᱱᱟ ᱵᱚᱞᱮ ᱟᱵᱚᱣᱟᱜ ᱞᱟᱭᱼᱞᱟᱠᱪᱟᱨ ᱫᱚ ᱟᱹᱰᱤ ᱠᱤᱥᱟᱹᱬ ᱜᱮᱭᱟ, ᱟᱹᱰᱤ ᱥᱚᱨᱚᱥ ᱜᱮᱭᱟ᱾ ᱢᱮᱱᱠᱷᱟᱱ ᱱᱤᱛᱟᱜ ᱯᱚᱨᱡᱟᱭ ᱨᱮ ᱥᱮ ᱱᱤᱛᱟᱜ ᱚᱠᱛᱮ ᱨᱮ ᱟᱵᱚᱣᱟᱜ ᱱᱚᱣᱟ ᱠᱟᱞᱪᱟᱨ ᱥᱮ ᱞᱟᱭᱼᱞᱟᱠᱪᱟᱨ, ᱚᱠᱟᱴᱟᱜ ᱟᱵᱚ ᱵᱚᱱ ᱦᱩᱫᱤᱥᱮᱫ ᱠᱟᱱ ᱥᱮ ᱟᱵᱚ ᱵᱚᱱ ᱢᱮᱱ ᱦᱚᱪᱚᱭᱮᱫ ᱠᱟᱱ ᱡᱮ ᱟᱹᱰᱤ ᱠᱤᱥᱟᱹᱬ ᱜᱮᱭᱟ, ᱛᱚ ᱱᱤᱛᱟᱜ ᱯᱚᱨᱡᱟᱭ ᱛᱩᱞᱩᱡ ᱚᱱᱟ ᱟᱵᱚ ᱚᱠᱟ ᱵᱚᱱ ᱨᱚᱲᱮᱫ ᱠᱟᱱ, ᱚᱱᱟ ᱛᱤᱱᱟᱹᱜ ᱜᱟᱱ ᱢᱤᱞᱟᱢᱤᱞᱤ ᱢᱮᱱᱟᱜᱼᱟ ᱥᱮ ᱛᱤᱱᱟᱹᱜ ᱜᱟᱱ ᱚᱱᱟ ᱛᱩᱞᱩᱡ ᱡᱚᱲᱟᱣ ᱢᱮᱱᱟᱜᱼᱟ? ᱠᱟᱛᱷᱟ ᱫᱚ ᱴᱷᱤᱠ ᱜᱮᱢ ᱠᱩᱞᱤ ᱠᱤᱫᱤᱧᱟ ᱥᱮ ᱴᱷᱤᱠ ᱜᱮᱢ ᱨᱚᱲ ᱮᱫᱟ᱾ ᱥᱟᱹᱨᱤ ᱫᱚ ᱥᱟᱹᱨᱤ ᱠᱟᱱ ᱜᱮᱭᱟ, ᱥᱚᱦᱨᱟᱭ ᱫᱚ ᱱᱚᱝᱠᱟᱱ ᱯᱚᱨᱚᱵᱽ ᱠᱟᱱ ᱛᱟᱵᱚᱱᱟ ᱡᱮ ᱥᱚᱦᱨᱟᱭ ᱯᱚᱨᱚᱵᱽ ᱮᱦᱚᱵ ᱠᱷᱚᱱ ᱢᱩᱪᱟᱹᱫ ᱦᱟᱹᱵᱤᱡ ᱛᱮ ᱢᱟᱱᱟᱣ ᱞᱮᱠᱷᱟᱡ ᱜᱮ, ᱥᱮ ᱚᱱᱟ ᱨᱮᱭᱟᱜ ᱚᱠᱟ ᱠᱚ ᱟᱹᱨᱤᱪᱟᱹᱞᱤ ᱢᱮᱱᱟᱜᱼᱟ ᱥᱮ ᱱᱤᱛᱤ ᱱᱤᱭᱚᱢ ᱢᱮᱱᱟᱜᱼᱟ, ᱥᱮ ᱫᱤᱱ ᱫᱤᱱ ᱨᱮᱭᱟᱜ ᱚᱠᱟᱴᱟᱜ ᱧᱩᱛᱩᱢ ᱢᱮᱱᱟᱜᱼᱟ, ᱮᱭᱟᱭ ᱫᱤᱱ ᱨᱮᱭᱟᱜ ᱮᱭᱟᱭ ᱜᱚᱴᱮᱡ ᱧᱩᱛᱩᱢ ᱢᱮᱱᱟᱜᱼᱟ, ᱚᱱᱟ ᱧᱩᱛᱩᱢ ᱥᱚᱸᱜᱮ ᱛᱮ ᱢᱤᱫ ᱵᱟᱨ ᱟᱹᱨᱤᱪᱟᱹᱞᱤ ᱡᱚᱲᱟᱣ ᱢᱮᱱᱟᱜᱼᱟ᱾ ᱡᱮᱞᱮᱠᱟ ᱩᱢ ᱦᱤᱞᱳᱜ ᱫᱚᱵᱚ ᱩᱢ ᱰᱟᱹᱵᱽᱨᱟᱹᱜ ᱟᱵᱚ, ᱥᱟᱯᱷᱟ ᱥᱟᱹᱯᱷᱤᱜ ᱟᱵᱚ, ᱜᱚᱜᱚ ᱦᱚᱲ ᱠᱚᱫᱚ ᱠᱚ ᱩᱢ ᱰᱟᱹᱵᱽᱨᱟᱹᱜ ᱟᱠᱚ, ᱥᱟᱯᱷᱟ ᱥᱟᱹᱯᱷᱤᱜᱼᱟ, ᱟᱨ ᱵᱟᱵᱟ ᱦᱚᱲ ᱠᱚᱫᱚ ᱜᱚᱴ ᱴᱟᱺᱰᱤ ᱨᱮᱠᱚ ᱯᱩᱡᱟᱹ ᱯᱟᱴᱟ ᱥᱮᱠᱚ ᱫᱮᱵᱟ ᱥᱮᱵᱟᱭᱟ᱾ ᱫᱟᱠᱟᱭ ᱦᱤᱞᱳᱜ ᱦᱚᱸ ᱚᱱᱠᱟ ᱜᱮ, ᱮᱱ ᱦᱤᱞᱳᱜ ᱫᱚ ᱵᱚᱸᱜᱟ ᱵᱩᱨᱩᱜ ᱫᱤᱱ ᱠᱟᱱ ᱛᱟᱵᱚᱱᱟ᱾ ᱮᱱ ᱦᱤᱞᱳᱜ ᱫᱚ ᱞᱟᱦᱟ ᱵᱮᱞᱟ ᱫᱚ ᱰᱷᱮᱨ ᱦᱚᱲ ᱜᱮ ᱮᱴᱟᱜ ᱦᱚᱲ ᱥᱚᱸᱜᱮ ᱫᱚ ᱵᱟᱵᱚ ᱦᱮᱲᱟ ᱜᱷᱮᱥᱟᱜᱼᱟ ᱥᱮ ᱵᱟᱵᱚ ᱦᱤᱞᱢᱤᱞᱚᱜᱼᱟ ᱥᱮ ᱵᱟᱵᱚ ᱪᱟᱞᱟᱣ ᱦᱤᱡᱩᱜᱼᱟ, ᱠᱟᱨᱚᱱ ᱚᱠᱚᱭ ᱠᱚᱫᱚ ᱠᱚ ᱵᱚᱸᱜᱟᱜᱼᱟ᱾ ᱟᱨ ᱵᱚᱸᱜᱟᱜ ᱥᱚᱢᱚᱭ ᱫᱚ ᱟᱵᱚ ᱫᱚ ᱵᱚᱸᱜᱟ ᱠᱚ ᱡᱩᱫᱟᱹ ᱡᱩᱫᱟᱹ ᱜᱮᱛᱟ ᱵᱚᱱ ᱛᱮ, ᱚᱱᱟᱛᱮ ᱚᱠᱚᱭ ᱮᱴᱟᱜ ᱦᱚᱲ, ᱮᱴᱟᱜ ᱜᱩᱥᱴᱤ ᱨᱮᱱ ᱥᱮ ᱮᱴᱟᱜ ᱛᱷᱚᱠ ᱨᱮᱱ ᱥᱮ ᱮᱴᱟᱜ ᱯᱟᱹᱨᱤᱥ ᱨᱮᱱ ᱦᱚᱲ ᱫᱚ ᱚᱸᱰᱮ ᱫᱚ ᱵᱟᱠᱚ ᱥᱚᱸᱜᱮ ᱠᱚᱣᱟ ᱥᱮ ᱵᱟᱵᱚ ᱥᱚᱸᱜᱮ ᱠᱚᱣᱟ᱾ ᱴᱷᱤᱠ ᱚᱱᱠᱟ ᱜᱮ ᱠᱷᱩᱱᱴᱟᱹᱣ ᱦᱤᱞᱳᱜ ᱫᱚ ᱟᱵᱚ ᱫᱚ ᱡᱮᱦᱮᱛᱩ ᱢᱤᱦᱩ ᱢᱮᱨᱚᱢ ᱥᱮ ᱜᱟᱹᱭ ᱰᱟᱝᱨᱟ ᱪᱮᱛᱟᱱ ᱨᱮ ᱴᱮᱦᱟᱸᱰ ᱠᱟᱛᱮ ᱵᱚ ᱪᱟᱥᱚᱜ ᱠᱟᱱᱟ ᱥᱮ ᱵᱚ ᱟᱹᱥᱩᱞᱚᱜ ᱠᱟᱱᱟ, ᱚᱱᱟᱛᱮ ᱮᱱᱦᱤᱞᱳᱜ ᱫᱚ ᱵᱤᱥᱮᱥ ᱠᱟᱭᱛᱮ ᱜᱟᱹᱭ ᱰᱟᱝᱨᱟᱣᱟᱜ ᱫᱤᱱ ᱠᱟᱱᱟ᱾ ᱟᱨ ᱩᱱᱠᱩ ᱮᱱᱦᱤᱞᱳᱜ ᱫᱚᱵᱚ ᱠᱷᱩᱱᱴᱟᱹᱣᱮᱫ ᱠᱚᱣᱟ ᱥᱮ ᱮᱱᱦᱤᱞᱳᱜ ᱫᱚᱵᱚ ᱪᱟᱨᱦᱟᱣᱮᱫ ᱠᱚᱣᱟ, ᱥᱮ ᱩᱱᱠᱩ ᱱᱤᱭᱟᱹ ᱛᱮᱜᱮ ᱵᱚ ᱟᱵᱚᱣᱟᱜ ᱵᱚ ᱡᱚᱛᱚᱣᱟᱜ ᱤᱥᱤ ᱟᱨᱟᱲ ᱠᱚ ᱵᱚ ᱟᱹᱨᱩᱵ ᱥᱟᱯᱷᱟᱭ ᱫᱟᱵᱚ ᱥᱮ ᱵᱚ ᱚᱱᱟ ᱠᱚᱵᱚ ᱥᱩᱱᱩᱢ ᱥᱤᱸᱫᱩᱨᱟᱜ ᱠᱟᱱᱟ᱾ ᱴᱷᱤᱠ ᱚᱱᱠᱟ ᱜᱮ ᱡᱟᱞᱮ ᱦᱤᱞᱳᱜ ᱫᱚ ᱟᱵᱚ ᱫᱚ ᱦᱚᱭᱛᱳ ᱮᱢᱚᱱ ᱫᱤᱱ ᱨᱮᱫᱚ ᱵᱚ, ᱡᱟᱦᱟᱸᱭ ᱚᱲᱟᱜ ᱮᱢ ᱪᱟᱞᱟᱣ ᱠᱟᱱᱟ ᱥᱮ ᱵᱟᱢ ᱪᱟᱞᱟᱣ ᱠᱟᱱᱟ, ᱢᱮᱱᱠᱷᱟᱱ ᱫᱚ ᱡᱟᱞᱮ ᱦᱤᱞᱳᱜ ᱫᱚ ᱵᱟᱝ ᱫᱚᱢ ᱵᱩᱰᱷᱤ ᱠᱟᱱ, ᱵᱟᱝ ᱫᱚᱭ ᱦᱟᱲᱟᱢ ᱠᱟᱱ, ᱵᱟᱝ ᱫᱚᱭ ᱟᱭᱳ ᱠᱟᱱ, ᱵᱟᱝ ᱫᱚᱭ ᱵᱟᱵᱟ ᱠᱟᱱ, ᱵᱟᱝ ᱫᱚᱭ ᱠᱩᱲᱤ ᱠᱟᱱ, ᱠᱚᱲᱟ ᱠᱟᱱ ᱥᱮ ᱜᱤᱫᱟᱹᱨ ᱯᱤᱫᱟᱹᱨ ᱥᱩᱫᱷᱟᱹ ᱦᱚᱸ ᱚᱲᱟᱜ ᱚᱲᱟᱜ ᱵᱩᱰᱷᱤ ᱡᱷᱩᱢᱟᱹ ᱧᱩᱛᱩᱢ ᱛᱮᱵᱚ ᱪᱟᱞᱟᱜ ᱠᱟᱱᱟ᱾ ᱟᱨ ᱡᱚᱛᱚ ᱦᱚᱲᱟᱜ ᱜᱷᱟᱨᱚᱸᱡᱽ ᱵᱚ, ᱫᱩᱣᱟᱹᱨ ᱵᱚ ᱥᱮ ᱨᱟᱪᱟ ᱵᱚ ᱞᱮᱵᱮᱫ ᱫᱟ, ᱡᱟᱸᱜᱟ ᱫᱷᱩᱲᱤ ᱵᱚ ᱠᱚᱴᱟ ᱦᱚᱴᱚᱣᱟᱜ ᱠᱟᱱᱟ᱾ ᱟᱨ ᱟᱵᱚ ᱦᱚᱸ ᱩᱱᱠᱩ ᱠᱚ ᱟᱛᱟᱝ ᱫᱟᱨᱟᱢᱮᱫ ᱵᱚᱱᱟ᱾ ᱟᱨ ᱚᱱᱟ ᱦᱚᱛᱮ ᱛᱮ ᱟᱵᱚᱣᱟᱜ ᱫᱚ ᱦᱤᱨᱤ ᱦᱤᱯᱤᱨᱤ ᱦᱩᱭᱩᱜ ᱠᱟᱱᱟ᱾ ᱚᱱᱠᱟᱜᱮ ᱤᱭᱟᱹ ᱦᱤᱞᱳᱜ ᱦᱚᱭᱛᱳ ᱫᱚ ᱚᱠᱟ ᱦᱤᱞᱳᱜ ᱦᱟᱹᱠᱩ ᱠᱟᱴᱠᱚᱢ ᱫᱚ ᱟᱵᱚ ᱫᱚ ᱴᱚᱞᱟ ᱥᱩᱫᱷᱟᱹᱨ ᱨᱮᱱ ᱦᱚᱲ ᱦᱚᱭᱛᱳ ᱥᱩᱨ ᱨᱮᱭᱟᱜ ᱜᱟᱰᱟ ᱨᱮ ᱥᱮ ᱵᱤᱞ ᱨᱮ ᱥᱮ ᱫᱟᱨᱦᱟ ᱨᱮ ᱚᱱᱠᱟᱱ ᱡᱟᱭᱜᱟ ᱨᱮ ᱵᱚ ᱪᱟᱞᱟᱣ ᱠᱟᱛᱮ ᱥᱟᱢᱚᱡᱚᱥᱛᱤ ᱢᱤᱫ ᱛᱮ ᱦᱟᱹᱠᱩ ᱠᱟᱴᱠᱚᱢ ᱵᱚ ᱜᱚᱡ ᱮᱫ ᱠᱚᱣᱟ ᱟᱨ ᱵᱚ ᱦᱟᱹᱴᱤᱧᱮᱫ ᱠᱚᱣᱟ, ᱚᱲᱟᱜ ᱡᱩᱲᱩ ᱠᱚ ᱡᱩᱲᱩᱭᱟ᱾ ᱡᱮᱢᱚᱱ ᱱᱚᱝᱠᱟ ᱜᱮ ᱦᱩᱭᱩᱜᱼᱟ, ᱦᱚᱭᱛᱳ ᱡᱟᱦᱟᱸᱭ ᱨᱟᱺᱰᱤ ᱯᱮᱴᱟ ᱨᱮᱠᱚ ᱯᱟᱥᱮᱡ ᱡᱤᱞ ᱦᱟᱹᱠᱩ ᱫᱚ ᱵᱟᱭ ᱠᱩᱞᱟᱹᱣ ᱠᱟᱜᱼᱟ, ᱢᱮᱱᱠᱷᱟᱱ ᱮᱱ ᱦᱤᱞᱳᱜ ᱦᱟᱹᱠᱩ ᱫᱚᱭ ᱧᱟᱢ ᱠᱮᱫ ᱠᱚᱣᱟ ᱥᱮ ᱠᱟᱴᱠᱚᱢᱮ ᱧᱟᱢ ᱠᱮᱫ ᱠᱚᱣᱟ, ᱤᱱᱟᱹ ᱛᱮᱜᱮ ᱦᱚᱭᱛᱳ ᱢᱤᱫ ᱥᱟᱸᱡ ᱢᱚᱡᱽ ᱛᱮᱭ ᱡᱚᱢᱟ᱾ ᱟᱨ ᱚᱱᱟ ᱥᱚᱸᱜᱮ ᱥᱚᱸᱜᱮ ᱛᱮ ᱦᱟᱹᱠᱩ ᱠᱟᱴᱠᱚᱢ ᱦᱤᱞᱳᱜ ᱨᱮ ᱩᱢ ᱰᱟᱹᱵᱽᱨᱟᱹᱜ, ᱚᱱᱮ ᱵᱚ ᱥᱚᱨᱦᱟᱭ ᱨᱮᱵᱚ ᱮᱱᱮᱡ ᱮᱱᱟ ᱵᱚ ᱪᱤᱠᱟᱹᱭᱮᱱᱟ, ᱚᱱᱟ ᱠᱚ ᱦᱚᱭᱛᱳ ᱢᱟᱹᱭᱞᱟᱹᱣ ᱠᱟᱱᱟ ᱪᱤᱠᱟᱹᱭᱮᱱᱟ, ᱩᱢ ᱰᱟᱹᱵᱽᱨᱟᱹᱜ ᱥᱟᱶ ᱥᱟᱶᱛᱮ ᱠᱩᱲᱤ ᱠᱟᱱ ᱠᱚᱲᱟ ᱠᱟᱱ ᱦᱟᱲᱟᱢ ᱠᱟᱱ ᱵᱩᱰᱷᱤ ᱠᱟᱱ ᱦᱟᱹᱥ ᱨᱟᱹᱥᱠᱟᱹ ᱥᱩᱞᱩᱡ ᱢᱤᱫᱴᱮᱡ ᱦᱮᱲᱟ ᱜᱮᱥᱟᱜ ᱥᱮ ᱦᱤᱞᱢᱤᱞ ᱛᱩᱞᱩᱡ ᱢᱤᱫᱴᱮᱡ ᱵᱟᱨᱦᱮ ᱨᱮ ᱢᱤᱫ ᱛᱮᱵᱚ ᱜᱚᱡ ᱠᱮᱫ ᱠᱚᱣᱟ ᱦᱟᱹᱠᱩ ᱟᱨ ᱵᱚ ᱨᱟᱹᱥᱠᱟᱹᱭᱮᱱᱟ᱾ ᱥᱟᱠᱨᱟᱛ ᱦᱤᱞᱳᱜ ᱢᱟᱵᱚ ᱵᱟᱰᱟᱭ ᱜᱮᱭᱟ, ᱮᱱᱦᱤᱞᱳᱜ ᱫᱚ ᱥᱮᱸᱫᱽᱨᱟ ᱫᱤᱱ ᱠᱟᱱ ᱛᱟᱵᱚᱱᱟ᱾ ᱵᱟᱵᱟ ᱦᱚᱲ ᱫᱚ ᱥᱮᱸᱫᱽᱨᱟ ᱠᱚ ᱪᱟᱞᱟᱜᱼᱟ ᱟᱨ ᱟᱭᱳ ᱦᱚᱲ ᱫᱚ ᱚᱲᱟᱜ ᱨᱮᱠᱚ ᱪᱷᱚᱸᱪ ᱜᱚᱵᱚᱨᱟ᱾ ᱟᱨ ᱡᱚᱠᱷᱚᱱ ᱥᱮᱸᱫᱽᱨᱟ ᱠᱷᱚᱡ ᱠᱚ ᱨᱩᱣᱟᱹᱲᱟ, ᱪᱷᱟᱴᱠᱟ ᱨᱮᱵᱚ ᱫᱟᱨᱟᱢ ᱠᱚᱣᱟ ᱡᱟᱸᱜᱟ ᱫᱟᱜ ᱠᱟᱛᱮᱫ᱾ ᱟᱨ ᱥᱮᱸᱫᱽᱨᱟ ᱠᱷᱚᱡ ᱠᱚ ᱦᱤᱡᱩᱜ ᱛᱮ ᱮᱱᱦᱤᱞᱳᱜ ᱫᱚ ᱦᱚᱲ ᱦᱚᱸ ᱪᱟᱹᱞᱤ ᱢᱮᱱᱟᱜᱼᱟ, ᱫᱩᱥᱛᱩᱨ ᱢᱮᱱᱟᱜ ᱛᱟᱵᱚᱱᱟ, ᱩᱱᱠᱩ ᱫᱚᱵᱚ ᱰᱚᱵᱚᱜ ᱠᱟᱛᱮᱫ ᱵᱚ ᱟᱛᱟᱝ ᱫᱟᱨᱟᱢ ᱠᱚᱣᱟ᱾ ᱟᱨ ᱰᱚᱵᱚᱜ ᱠᱟᱛᱮᱫ, ᱰᱚᱵᱚᱜ ᱡᱚᱦᱟᱨ ᱠᱟᱛᱮᱫ, ᱟᱛᱟᱝ ᱫᱟᱨᱟᱢ ᱠᱟᱛᱮᱫ ᱚᱲᱟᱜ ᱨᱮ ᱩᱱᱠᱩ ᱫᱚ ᱦᱚᱭᱛᱳ ᱛᱚᱣᱟ ᱫᱟᱦᱤ ᱥᱮ ᱪᱮᱫ ᱠᱚ ᱡᱚᱢ ᱡᱤᱱᱤᱥ ᱠᱷᱟᱹᱡᱟᱹᱲᱤ ᱛᱟᱵᱮᱱ ᱛᱟᱦᱮᱱ ᱛᱟᱵᱚᱱ, ᱚᱱᱟ ᱵᱚ ᱮᱢᱟᱣᱟᱠᱚ ᱠᱟᱱᱟ᱾ ᱟᱨ ᱤᱱᱟᱹ ᱛᱟᱭᱚᱢ ᱫᱚ ᱵᱮᱡᱷᱟ ᱛᱩᱧ ᱵᱚ ᱪᱟᱞᱟᱜ ᱠᱟᱱᱟ᱾ ᱡᱚᱜᱽ ᱢᱟᱹᱡᱷᱤ ᱵᱮᱡᱷᱟᱭ ᱥᱟᱡᱟᱣ ᱮᱫᱟ, ᱱᱟᱭᱠᱮ ᱛᱩᱧ ᱞᱟᱦᱟᱭ ᱛᱮ ᱟᱵᱚ ᱫᱚ ᱵᱮᱡᱷᱟ ᱵᱚ ᱛᱩᱧ ᱮᱫᱟ᱾ ᱵᱮᱡᱷᱟ ᱛᱩᱧ ᱠᱟᱛᱮᱫ ᱮᱱᱦᱤᱞᱳᱜ ᱚᱸᱰᱮ ᱟᱭᱢᱟ ᱞᱮᱠᱟᱱᱟᱜ ᱠᱩᱲᱤ ᱠᱚᱲᱟᱣᱟᱜ ᱠᱷᱮᱞᱟ ᱢᱮᱱᱟᱜᱼᱟ, ᱮᱱᱮᱡ ᱥᱮᱨᱮᱧ ᱢᱮᱱᱟᱜᱼᱟ᱾ ᱟᱨ ᱱᱟᱹᱴᱩᱣᱟᱹ ᱫᱚᱱ ᱠᱚ ᱥᱮ ᱰᱩᱸᱰᱟᱹᱜ ᱟᱫᱮᱨ ᱠᱚ, ᱩᱱᱠᱩ ᱫᱚ ᱴᱚᱞᱟ ᱴᱚᱞᱟ ᱠᱚ ᱥᱮ ᱚᱲᱟᱜ ᱚᱲᱟᱜ ᱠᱚ ᱪᱟᱞᱟᱜᱼᱟ, ᱰᱩᱸᱰᱟᱹᱜ ᱠᱚ ᱟᱫᱮᱨᱟ᱾ ᱟᱨ ᱚᱱᱠᱟ ᱥᱚᱸᱜᱮ ᱯᱟᱹᱭᱠᱟᱹ ᱦᱚᱸᱠᱚ ᱫᱚᱱᱟ ᱟᱨ ᱠᱚ ᱨᱟᱹᱥᱠᱟᱹᱜᱼᱟ᱾ ᱟᱨ ᱩᱱᱠᱩ ᱛᱟᱭᱚᱢ ᱛᱟᱭᱚᱢ ᱛᱮ ᱠᱩᱲᱤ ᱠᱚᱲᱟ ᱦᱚᱸᱠᱚ ᱨᱟᱹᱥᱠᱟᱹᱜᱼᱟ᱾ ᱟᱨ ᱚᱱᱟ ᱠᱷᱚᱡ ᱢᱩᱪᱟᱹᱫ ᱫᱤᱱ ᱫᱚ ᱚᱠᱟᱴᱟᱜ ᱵᱚ ᱢᱮᱛᱟᱜ ᱠᱟᱱ ᱯᱷᱩᱴᱟᱹᱯᱷᱩᱴᱤ, ᱮᱱᱦᱤᱞᱳᱜ ᱫᱚ ᱚᱱᱮ ᱞᱟᱦᱟ ᱛᱮᱵᱚ ᱜᱟᱞᱢᱟᱨᱟᱣ ᱠᱮᱫ ᱞᱮᱠᱟ, ᱥᱚᱨᱦᱟᱭ ᱛᱟᱞᱟᱨᱮ ᱡᱟᱦᱟᱱᱟᱜ ᱨᱚᱜᱚᱲ ᱡᱚᱜᱚᱲ ᱦᱩᱭ ᱠᱟᱱᱟ ᱥᱮ ᱡᱟᱦᱟᱱᱟᱜ ᱛᱟᱨ ᱟᱱᱛᱟᱨ ᱦᱩᱭ ᱠᱟᱱᱟ, ᱚᱱᱟ ᱥᱩᱫᱷᱨᱟᱹᱣ ᱞᱟᱹᱜᱤᱫ ᱥᱮ ᱚᱱᱟ ᱧᱮᱞ ᱡᱩᱛ ᱞᱟᱹᱜᱤᱫ ᱥᱮ ᱚᱱᱟ ᱯᱷᱟᱭᱥᱟᱞᱟ ᱞᱟᱹᱜᱤᱫ ᱮᱱ ᱦᱤᱞᱳᱜ ᱫᱚ ᱢᱟᱹᱡᱷᱤ ᱪᱷᱟᱴᱠᱟ ᱨᱮᱠᱚ ᱫᱩᱲᱩᱵᱼᱟ ᱟᱨ ᱚᱱᱟ ᱡᱚᱛᱚ ᱠᱚ ᱯᱷᱟᱭᱥᱟᱞᱟᱭᱟᱠᱚ ᱥᱮ ᱠᱚ ᱥᱚᱢᱟᱫᱷᱟᱱᱟ ᱚᱱᱟ᱾ ᱟᱵᱚ ᱚᱠᱟᱴᱟᱜ ᱵᱚᱱ ᱢᱮᱱᱮᱫ ᱠᱟᱱ 7, 6 ᱫᱤᱱ ᱥᱮ 7 ᱫᱤᱱ ᱟᱵᱚ ᱵᱚᱱ ᱥᱚᱨᱦᱟᱭᱚᱜᱼᱟ ᱥᱮ ᱵᱚᱱ ᱨᱟᱹᱥᱠᱟᱹ ᱨᱚᱢᱚᱡᱚᱜᱼᱟ᱾